ᱦᱟᱞᱮᱞᱩᱭᱟ, ᱦᱟᱞᱮᱞᱩᱭᱟ᱾ ᱡᱚᱛᱚ ᱠᱚᱜᱮ ᱡᱤᱥᱩ ᱢᱟᱨᱟᱝ᱾ ᱟᱯᱮ ᱥᱟᱱᱟᱢ ᱠᱚ ᱟᱭᱢᱟ ᱫᱤᱱ ᱠᱷᱚᱱ ᱠᱚᱭᱚᱜ ᱦᱚᱨ ᱨᱮᱯᱮ ᱛᱟᱦᱮᱸ ᱠᱟᱱᱟ ᱡᱮ ᱤᱧ ᱫᱚᱥᱟᱨ ᱵᱷᱤᱰᱤᱭᱳ ᱛᱤᱥᱤᱧ ᱟᱯᱞᱳᱰᱟ᱾ ᱯᱟᱥᱮᱡ ᱟᱭᱢᱟ ᱦᱚᱲ ᱜᱮᱯᱮ ᱮᱫᱽᱨᱮᱣ ᱠᱟᱱᱟ᱾ ᱟᱫᱚ ᱚᱱᱟ ᱠᱚ ᱥᱟᱱᱟᱢᱟᱜ ᱫᱮᱭᱟ ᱜᱤᱰᱤ ᱠᱟᱛᱮ ᱱᱤᱛᱚᱜ ᱫᱚ ᱟᱵᱟᱨ ᱟᱨᱦᱚᱸ ᱢᱤᱫᱴᱮᱱ ᱱᱟᱣᱟ ᱵᱤᱱᱛᱤ ᱵᱚ ᱪᱮᱫᱟ᱾ ᱵᱤᱱᱛᱤ ᱫᱚ ᱦᱩᱭᱱᱟ ᱯᱨᱮᱨᱤᱛ ᱠᱚᱣᱟᱜ ᱯᱟᱹᱛᱭᱟᱹᱣ ᱠᱟᱛᱷᱟ᱾ ᱛᱚᱵᱮ ᱢᱤᱫ ᱥᱚᱸᱜᱮ ᱛᱮᱵᱚ ᱨᱚᱲᱟ᱾ ᱮᱛᱚᱦᱚᱵ ᱫᱟᱹᱧ, ᱚᱱᱟ ᱞᱟᱦᱟᱨᱮ ᱠᱨᱩᱥ ᱨᱮᱭᱟᱜ ᱪᱤᱠᱷᱱᱟᱹ ᱵᱚ ᱵᱮᱱᱟᱣᱟ᱾ ᱵᱟᱵᱟ, ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾ ᱯᱨᱮᱨᱤᱛ ᱠᱚᱣᱟᱜ ᱯᱟᱹᱛᱭᱟᱹᱣ ᱠᱟᱛᱷᱟ᱾ ᱥᱮᱨᱢᱟ ᱟᱨ ᱚᱛ ᱨᱮᱱ ᱥᱤᱥᱤᱨᱡᱟᱹᱣᱤᱡ ᱥᱟᱱᱟᱢ ᱫᱟᱲᱮᱭᱟᱱ ᱤᱥᱥᱚᱨ ᱵᱟᱵᱟ ᱟᱨ ᱩᱱᱤ ᱨᱮᱱ ᱮᱠᱟᱯᱩᱛ ᱦᱚᱯᱚᱱ ᱟᱵᱚᱨᱮᱱ ᱯᱨᱚᱵᱷᱩ ᱡᱤᱥᱩ ᱠᱷᱨᱤᱥᱴ ᱨᱮᱧ ᱯᱟᱹᱛᱭᱟᱹᱣ ᱟᱠᱟᱱᱟ᱾ ᱚᱱᱮ ᱩᱱᱤ ᱥᱚᱱᱚᱛ ᱟᱛᱢᱟ ᱛᱮ ᱜᱟᱲᱦᱟᱣ ᱞᱮᱱ ᱟᱨ ᱰᱟᱺᱜᱩᱣᱟᱹ ᱢᱟᱹᱨᱤᱭᱟᱹᱱ ᱠᱷᱚᱱᱮ ᱡᱟᱱᱟᱢ ᱞᱮᱱ᱾ ᱯᱟᱱᱛᱩᱥ ᱯᱟᱞᱟᱥᱛᱩᱥ ᱡᱚᱠᱷᱮᱡ ᱫᱩᱠᱮ ᱥᱟᱦᱟᱣ ᱞᱮᱫ, ᱠᱩᱨᱩᱥ ᱩᱪᱩ ᱞᱮᱱ, ᱜᱚᱡ ᱞᱮᱱ ᱟᱨᱮ ᱛᱚᱯᱟ ᱚᱪᱚ ᱞᱮᱱ, ᱯᱟᱛᱟᱞ ᱯᱩᱨᱤ ᱛᱮ ᱟᱬᱜᱚ ᱞᱮᱱ ᱟᱨ ᱯᱮ ᱢᱟᱦᱟ ᱦᱤᱞᱳᱜ ᱜᱚᱡ ᱠᱚ ᱠᱷᱚᱱᱮ ᱵᱮᱨᱮᱫ ᱨᱩᱣᱟᱹᱲᱮᱱ, ᱥᱮᱨᱢᱟ ᱛᱮ ᱨᱟᱠᱟᱵ ᱮᱱ, ᱥᱟᱱᱟᱢ ᱫᱟᱲᱮᱭᱟᱱ ᱤᱥᱥᱚᱨ ᱵᱟᱵᱟ ᱮᱛᱚᱢ ᱥᱮᱫ ᱨᱮ ᱫᱩᱲᱩᱵ ᱟᱠᱟᱱ᱾ ᱚᱸᱰᱮ ᱠᱷᱚᱱ ᱡᱤᱣᱮᱫ ᱟᱨ ᱜᱚᱡ ᱠᱚ ᱵᱤᱪᱟᱹᱨ ᱞᱟᱹᱜᱤᱫ ᱮ ᱨᱩᱣᱟᱹᱲ ᱦᱤᱡᱩᱜᱼᱟ᱾ ᱥᱚᱱᱚᱛ ᱟᱛᱢᱟ, ᱥᱚᱱᱚᱛ ᱠᱟᱛᱷᱚᱞᱤᱠ ᱜᱤᱨᱡᱟᱹ, ᱥᱚᱱᱚᱛ ᱦᱚᱲ ᱠᱚᱣᱟᱜ ᱦᱚᱱᱥᱚᱱ ᱠᱟᱹᱭ ᱤᱠᱟᱹ, ᱦᱚᱲᱢᱚ ᱵᱮᱨᱮᱫ ᱨᱩᱣᱟᱹᱲ ᱟᱨ ᱡᱟᱭᱡᱩᱜᱽ ᱡᱤᱭᱚᱱ ᱨᱮᱧ ᱯᱟᱹᱛᱭᱟᱹᱣ ᱟᱠᱟᱱᱟ᱾ ᱟᱢᱮᱱ᱾ ᱛᱮᱦᱮᱧᱟᱜ ᱵᱤᱱᱛᱤ ᱫᱚ ᱱᱤᱭᱟᱹ ᱜᱮ᱾ ᱡᱚᱛᱚ ᱦᱚᱲ ᱢᱚᱡᱽ ᱛᱮᱯᱮ ᱛᱟᱦᱮᱱ ᱛᱟᱵᱚᱱᱟ᱾ ᱛᱚᱵᱮ ᱡᱚᱛᱚ ᱠᱚᱜᱮ ᱡᱤᱥᱩ ᱢᱟᱨᱟᱝ᱾